नहीं चलेगा, मुर्दाबाद बोल रहा है। ᱡᱤᱱᱫᱟᱵᱟᱫ, ᱚᱞᱪᱤᱠᱤ ᱡᱤᱱᱫᱟᱵᱟᱫ᱾ ᱨᱳᱜᱟ ᱠᱟᱠᱲᱟ ᱞᱮᱠᱟ ᱯᱮ ᱩᱰᱩᱠ ᱠᱟᱱᱟ, ᱚᱠᱟ ᱵᱟᱹᱫᱽ ᱥᱮᱫ ᱨᱮ ᱪᱟᱞᱟᱣ ᱠᱟᱛᱮ ᱤᱧ ᱫᱩ ᱡᱩᱦᱟᱨ ᱜᱤ, ᱥᱮᱨᱮᱧ ᱫᱮᱨᱮᱧ ᱞᱮᱯᱲᱟ ᱚᱞᱚᱜ ᱛᱟᱯᱮᱭᱟ ᱪᱤᱠᱤᱛᱮ᱾ ᱚᱱᱟ ᱫᱚ ᱫᱷᱚᱨᱚᱢ ᱜᱩᱪᱩ ᱵᱟᱹᱪᱠᱟᱹᱨ ᱦᱚᱲ ᱞᱟᱡᱟᱣ ᱵᱟᱹᱱᱩᱜ ᱛᱟᱠᱚ, ᱮᱸᱜᱟᱛ ᱟᱲᱟᱝ ᱥᱟᱱᱛᱟᱲᱤ ᱟᱠᱷᱚᱨ ᱟᱯᱟᱛ ᱴᱷᱤᱠᱚᱞ ᱵᱟᱹᱱᱩᱜ ᱛᱟᱠᱚ᱾ ᱵᱷᱮᱡᱟᱞ ᱢᱟᱭᱟᱢ ᱦᱚᱲᱢᱚ ᱨᱮ, ᱪᱩᱜᱽᱞᱤ ᱵᱚᱦᱚᱜ ᱦᱟᱛᱟᱝ ᱨᱮ, ᱥᱟᱦᱮᱵ ᱧᱩᱛᱩᱢ ᱢᱟᱲᱟᱝ ᱨᱮ, ᱟᱹᱫᱤᱢ ᱯᱟᱹᱨᱤᱥ ᱯᱤᱪᱷᱞᱟᱹ ᱨᱮ᱾ ᱡᱚᱦᱟᱨ ᱥᱟᱱᱟᱢ ᱠᱚ, ᱥᱟᱹᱜᱩᱱ ᱟᱛᱟᱝ ᱫᱟᱨᱟᱢ ᱱᱚᱣᱟ ᱴᱤᱵᱷᱤ ᱫᱤᱥᱚᱢ ᱨᱮ᱾ ᱟᱨ ᱤᱧ ᱟᱯᱮ ᱠᱚ ᱥᱟᱶᱛᱮ ᱡᱟᱣ ᱫᱤᱱ ᱞᱮᱠᱟᱜᱮ ᱦᱮᱨᱮᱞ ᱦᱮᱢᱵᱨᱚᱢ᱾ ᱫᱤᱥᱚᱢ ᱨᱮᱱ ᱧᱮᱧᱮᱞᱤᱭᱟᱹ ᱠᱚ, ᱛᱮᱦᱮᱧ ᱡᱟᱦᱟᱸ ᱠᱟᱛᱷᱟᱧ ᱨᱚᱲ ᱮᱫᱟ, ᱱᱚᱣᱟ ᱫᱚ ᱩᱱᱠᱩ ᱞᱟᱹᱜᱤᱫ ᱡᱟᱦᱟᱸᱭ ᱫᱚ ᱚᱞᱪᱤᱠᱤ ᱠᱚ ᱵᱤᱨᱳᱫᱷ ᱮᱫᱟ ᱟᱨ ᱫᱤᱱ ᱜᱮ ᱟᱠᱚᱣᱟᱜ ᱪᱷᱟᱴᱠᱟ ᱨᱮ ᱪᱟᱹᱲᱩᱵ ᱪᱟᱹᱲᱩᱵ ᱠᱚ ᱫᱚᱱ ᱵᱟᱲᱟᱭᱮᱫᱟ᱾ ᱜᱤᱫᱽᱨᱟᱹ, ᱢᱟᱹᱭᱡᱩ, ᱠᱩᱲᱤ, ᱠᱚᱲᱟ ᱡᱷᱚᱛᱚ ᱠᱚ ᱦᱤᱡᱩᱜ ᱠᱟᱱᱟ ᱟᱨ ᱟᱠᱚᱣᱟᱜ ᱪᱷᱟᱴᱠᱟ ᱨᱮᱠᱚ ᱫᱚᱱ ᱟᱹᱪᱩᱨ ᱮᱫᱟ, "ᱱᱟᱦᱤ ᱪᱚᱞᱮᱜᱟ, ᱱᱟᱦᱤ ᱪᱚᱞᱮᱜᱟ, ᱢᱩᱨᱫᱟᱵᱟᱫ᱾" ᱟᱨ ᱚᱱᱟ ᱢᱩᱨᱫᱟᱵᱟᱫ ᱡᱟᱦᱟᱸᱭ ᱯᱮ ᱞᱟᱹᱭ ᱮᱫᱟ, ᱟᱯᱮ ᱠᱚ ᱞᱟᱹᱜᱤᱫ ᱥᱯᱮᱥᱟᱞᱤ ᱱᱚᱣᱟ ᱫᱚᱧ ᱮᱢᱟ ᱯᱮ ᱠᱟᱱᱟ᱾ ᱪᱮᱫ ᱤᱧ ᱟᱸᱡᱚᱢᱟᱫ ᱯᱮᱭᱟ? ᱫᱷᱚᱨᱚᱢ ᱜᱩᱪᱟᱹᱣ ᱵᱟᱹᱪᱠᱟᱹᱨ ᱦᱚᱲ᱾ ᱫᱷᱚᱨᱚᱢ ᱜᱩᱪᱟᱹᱣ ᱵᱟᱹᱪᱠᱟᱹᱨ ᱦᱚᱲ ᱯᱮ ᱵᱩᱡᱷᱟᱹᱣ ᱞᱟᱜᱼᱟ? ᱟᱯᱮᱭᱟᱜ ᱫᱚ ᱫᱷᱚᱨᱚᱢ ᱫᱚ ᱵᱟᱹᱱᱩᱜᱼᱟ, ᱜᱩᱪᱟᱹᱣ ᱟᱠᱟᱱ ᱛᱟᱯᱮᱭᱟ᱾ ᱫᱷᱚᱨᱚᱢ ᱫᱚ ᱦᱟᱱᱮ ᱦᱟᱱᱠᱩ ᱠᱚ ᱦᱮᱡ ᱞᱮᱱ ᱫᱚ, ᱩᱱᱠᱩ ᱠᱚ ᱥᱟᱲᱜᱚᱢ ᱠᱮᱫ ᱛᱟᱯᱮᱭᱟ᱾ ᱵᱟᱯᱮ ᱵᱩᱡᱷᱟᱹᱣ ᱫᱟ ᱮᱱᱦᱚᱸ? ᱮᱭᱟ, ᱟᱯᱮ ᱨᱮᱱ ᱡᱟᱦᱟᱸᱭ ᱩᱱ ᱚᱠᱛᱚ ᱨᱮᱱ ᱡᱟᱦᱟᱸᱭ ᱤᱛᱟᱹ ᱠᱚ ᱯᱟᱨᱪᱟᱣᱟ, ᱩᱱᱠᱩᱣᱟᱜ ᱤᱛᱟᱹ ᱵᱟᱲᱜᱮ ᱨᱮ ᱦᱟᱱᱟ ᱦᱟᱱᱠᱩ ᱤᱛᱟᱹ ᱠᱚ ᱮᱨ ᱦᱚᱴᱚ ᱠᱟᱫᱟ, ᱢᱟᱱᱮ ᱥᱟᱦᱮᱵ᱾ ᱛᱟᱦᱞᱮ ᱫᱷᱚᱨᱚᱢ ᱜᱩᱪᱟᱹᱣ ᱵᱟᱹᱪᱠᱟᱹᱨ ᱦᱚᱲ, ᱞᱟᱡᱟᱣ ᱵᱟᱹᱱᱩᱜ ᱛᱟᱯᱮ, ᱞᱟᱡᱟᱣ ᱫᱚ ᱤᱱᱟᱹ ᱦᱤᱞᱳᱜ ᱜᱮ ᱪᱟᱵᱟᱭᱮᱱ ᱛᱟᱯᱮᱭᱟ᱾ ᱫᱚᱥᱟᱨ ᱪᱮᱫ ᱤᱧ ᱢᱮᱱ ᱠᱮᱫᱟ? ᱮᱸᱜᱟᱛ ᱟᱲᱟᱝ ᱥᱟᱱᱛᱟᱲᱤ, ᱨᱚᱲ ᱫᱚ ᱥᱟᱱᱛᱟᱲ ᱛᱮᱯᱮ ᱨᱚᱲ ᱠᱟᱱᱟ, ᱟᱠᱷᱚᱨ ᱟᱯᱟᱛ ᱴᱷᱤᱠᱚᱞ ᱵᱟᱹᱱᱩᱜ ᱛᱟᱯᱮ᱾ ᱢᱟᱱᱮ ᱚᱱᱮ ᱡᱮ ᱟᱠᱷᱚᱨ ᱪᱮᱫ ᱛᱮᱯᱮ ᱚᱞᱟ, ᱚᱱᱟ ᱫᱚ ᱴᱷᱤᱠᱚᱞ ᱵᱟᱹᱱᱩᱜ ᱛᱟᱯᱮᱭᱟ᱾ ᱟᱫᱚ ᱚᱱᱟᱛᱮ ᱫᱮᱵᱽᱱᱟᱜᱚᱨᱤ, ᱚᱠᱟ ᱫᱚ ᱨᱳᱢᱟᱱ, ᱦᱟᱱᱟ ᱱᱟᱣᱟ ᱟᱯᱟᱛ ᱟᱛᱮ ᱮᱸᱜᱟᱛᱟᱜ ᱟᱲᱟᱝ ᱯᱮ ᱫᱷᱩᱨᱟᱹᱣ ᱠᱟᱱᱟ᱾ ᱟᱨ ᱪᱮᱫ ᱤᱧ ᱢᱮᱱ ᱠᱮᱜᱼᱟ? ᱵᱷᱮᱡᱟᱞ ᱢᱟᱭᱟᱢ ᱦᱚᱲᱢᱚ ᱨᱮ, ᱪᱩᱜᱽᱞᱤ ᱵᱚᱦᱚᱜ ᱦᱟᱛᱟᱝ ᱨᱮ, ᱯᱩᱨᱟᱹ ᱢᱟᱭᱟᱢ ᱡᱟᱦᱟᱸ ᱟᱯᱮᱭᱟᱜ ᱡᱟᱦᱟᱸ DNA, ᱚᱱᱟ ᱫᱚ ᱜᱚᱱᱰᱚᱜᱳᱞ ᱜᱷᱟᱸᱡᱮᱲ ᱠᱟᱱᱟ ᱩᱱ ᱨᱮᱜᱮ᱾ ᱟᱯᱮᱭᱟᱜ DNA ᱨᱮᱫᱚ ᱦᱟᱱᱟ ᱱᱟᱣᱟ ᱵᱚᱞᱚᱭᱮᱱᱟ ᱛᱚ, ᱛᱟᱦᱞᱮ ᱵᱷᱮᱡᱟᱞ ᱮᱱᱟ ᱢᱟᱭᱟᱢ᱾ ᱟᱨ ᱪᱩᱜᱽᱞᱤ ᱵᱚᱦᱚᱜ ᱦᱟᱛᱟᱝ ᱨᱮ, ᱟᱫᱚ ᱦᱟᱛᱟᱝ ᱨᱮᱫᱚ ᱵᱷᱟᱜᱮ ᱡᱤᱱᱤᱥ ᱫᱚ ᱵᱟᱝ ᱛᱟᱦᱮᱱᱟ ᱛᱚ, ᱚᱱᱟ ᱫᱚ ᱠᱷᱟᱹᱞᱤ ᱪᱩᱜᱽᱞᱤ ᱛᱟᱦᱮᱱᱟ᱾ ᱟᱯᱮ ᱫᱚ ᱱᱤᱛ ᱠᱷᱚᱱ ᱫᱚ ᱵᱟᱝ, ᱟᱯᱮ ᱫᱚ ᱟᱹᱰᱤ ᱢᱟᱲᱟᱝ ᱠᱷᱚᱱ ᱯᱮ ᱪᱩᱜᱽᱞᱤ ᱤᱫᱤᱭᱮᱫ ᱛᱟᱦᱮᱸᱫ᱾ ᱟᱯᱮ ᱨᱮᱱ ᱡᱟᱦᱟᱸᱭ ᱦᱟᱯᱲᱟᱢ ᱧᱚᱜ ᱠᱚᱠᱚ ᱛᱟᱦᱮᱸ ᱠᱟᱱᱟ, ᱩᱱᱠᱩ ᱦᱚᱸᱠᱚ ᱪᱩᱜᱽᱞᱤ ᱞᱮᱫ ᱜᱮᱭᱟ᱾ ᱟᱨ ᱪᱮᱫ ᱤᱧ ᱢᱮᱛᱟᱫ ᱯᱮᱭᱟ ᱢᱩᱪᱟᱹᱫ ᱨᱮ? ᱪᱮᱫ ᱤᱧ ᱢᱮᱛᱟᱫ ᱯᱮᱭᱟ? ᱵᱟᱯᱮ ᱵᱩᱡᱷᱟᱹᱣ ᱫᱟᱲᱮᱭᱟᱜ ᱠᱟᱱᱟ ᱥᱮ? ᱚᱱᱟ ᱫᱚᱧ ᱵᱩᱡᱷᱟᱹᱣ ᱟᱯᱮ ᱠᱟᱱᱟ ᱡᱮ ᱚᱱᱮ ᱡᱮ ᱟᱯᱮᱭᱟᱜ ᱧᱩᱛᱩᱢ, ᱧᱩᱛᱩᱢ ᱫᱚ ᱚᱠᱚᱭ ᱰᱮᱵᱷᱤᱰ, ᱟᱞᱵᱤᱱᱩᱥ, ᱠᱨᱤᱥᱴᱳ, ᱵᱨᱤᱥᱴᱩ, ᱡᱷᱚᱛᱚ ᱜᱮ ᱟᱯᱮᱭᱟᱜ ᱫᱚ ᱠᱟᱭᱫᱟ ᱦᱟᱱᱟ᱾ ᱟᱨ ᱦᱟᱱᱟ ᱯᱚᱫᱚᱵᱤ ᱛᱮᱫ ᱠᱷᱟᱱ ᱫᱚ, ᱡᱟᱦᱟᱸ ᱯᱟᱹᱨᱤᱥ ᱞᱮ ᱞᱟᱹᱭᱟ ᱟᱞᱮ ᱥᱟᱱᱛᱟᱲ ᱠᱚ, ᱚᱱᱟ ᱠᱷᱟᱱ ᱫᱚ ᱦᱮᱢᱵᱨᱚᱢ, ᱢᱟᱱᱰᱤ, ᱢᱟᱨᱰᱤ, ᱢᱟᱨᱟᱱᱰᱤ᱾ ᱵᱩᱡᱷᱟᱹᱣ ᱫᱟᱢ ᱟᱯᱮ ᱛᱤᱱᱟᱹᱜ ᱥᱩᱵᱤᱫᱷᱟᱵᱟᱫᱤ ᱠᱟᱱᱟ ᱯᱮ? ᱟᱥᱚᱞ ᱱᱩᱠᱩ ᱪᱮᱬᱮ ᱜᱚᱜᱚᱡ ᱞᱮᱠᱟᱱ ᱦᱚᱲ ᱠᱟᱱᱟ ᱯᱮ ᱟᱯᱮ ᱫᱚ᱾ ᱤᱛᱟᱹ ᱠᱟᱞᱮᱠᱥᱚᱱ, ᱚᱱᱟ ᱫᱟᱢᱤᱱᱤ ᱠᱚᱦᱚᱸ ᱮᱞᱟᱠᱟ ᱨᱮ ᱡᱟᱠᱚ ᱠᱟᱹᱲᱟᱹᱭ ᱞᱮᱫ ᱯᱮᱭᱟ, ᱩᱱ ᱡᱚᱦᱚᱜ ᱩᱱᱠᱩ ᱥᱟᱦᱮᱵ ᱠᱚ ᱚᱱᱟ ᱠᱟᱹᱲᱟᱹᱭ ᱨᱮ ᱠᱟᱹᱲᱟᱹᱭ ᱠᱟᱹᱲᱟᱹᱭ ᱛᱮ ᱟᱯᱮᱭᱟᱜ ᱤᱛᱟᱹ ᱫᱚᱠᱚ ᱜᱚᱱᱰᱚᱜᱳᱞ ᱪᱟᱵᱟ ᱠᱮᱫᱟ᱾ ᱟᱨ ᱚᱱᱟ ᱠᱷᱟᱹᱛᱤᱨ ᱛᱮ ᱟᱯᱮ ᱫᱚᱯᱮ ᱚᱱᱠᱟ ᱯᱮ ᱡᱟᱱᱟᱢ ᱟᱠᱟᱱᱟ ᱱᱤᱛᱚᱜ᱾ ᱟᱨ ᱠᱤᱪᱷᱩ ᱯᱮ ᱯᱟᱨᱪᱟᱣ ᱧᱚᱜ ᱮᱱᱟ ᱚᱱᱟ ᱮᱞᱟᱠᱟ ᱨᱮ᱾ ᱟᱫᱚ ᱱᱤᱛᱚᱜ ᱫᱚ ᱥᱟᱱᱛᱟᱲᱟᱜ ᱡᱟᱦᱟᱸ ᱚᱥᱛᱤᱛᱛᱚ, ᱚᱱᱟ ᱡᱟᱛᱮ ᱢᱩᱪᱟᱹᱫᱚᱜ ᱢᱟ, ᱚᱱᱟ ᱨᱮᱯᱮ ᱫᱷᱩᱨᱟᱹᱣ ᱟᱠᱟᱱᱟ᱾ ᱟᱯᱮ ᱯᱮ ᱢᱚᱱᱮ ᱠᱟᱫᱟ ᱟᱯᱮ ᱥᱟᱝ ᱞᱮ ᱜᱟᱛᱮᱜ ᱛᱮ, ᱵᱟᱝᱟ, ᱚᱱᱟ ᱫᱚ ᱵᱟᱝᱟ᱾ ᱟᱞᱮ ᱫᱚ ᱟᱞᱮ ᱨᱮᱜᱮ ᱚᱨᱤᱡᱤᱱᱟᱞᱤᱴᱤ ᱢᱮᱱᱟᱜᱼᱟ᱾ ᱟᱞᱮ ᱜᱮ ᱵᱷᱟᱨᱚᱛ ᱨᱮᱱ ᱚᱨᱤᱡᱤᱱᱟᱞ ᱥᱟᱱᱛᱟᱲ ᱠᱟᱱᱟᱞᱮ, ᱟᱹᱫᱤᱢ ᱠᱟᱱᱟᱞᱮ᱾ ᱟᱯᱮ ᱫᱚ ᱠᱟᱞᱮᱠᱥᱚᱱ ᱤᱛᱟᱹ ᱨᱮᱱ ᱠᱷᱚᱪᱪᱚᱨ, ᱠᱷᱚᱪᱪᱚᱨ ᱵᱟᱯᱮ ᱵᱩᱡᱷᱟᱹᱣ ᱠᱟᱜᱼᱟ? ᱥᱟᱫᱚᱢ ᱟᱨ ᱜᱟᱫᱷᱟ ᱢᱮᱥᱟ ᱠᱟᱛᱮᱫ ᱠᱚ ᱡᱟᱱᱟᱢᱚᱜᱼᱟ ᱠᱷᱚᱪᱪᱚᱨ᱾ ᱟᱨ ᱟᱯᱮ ᱠᱚᱭᱮᱠᱴᱤ ᱠᱷᱚᱪᱪᱚᱨ ᱯᱮ ᱡᱟᱱᱟᱢ ᱟᱠᱟᱱᱟ᱾ ᱟᱨ ᱠᱷᱚᱪᱪᱚᱨ ᱠᱷᱟᱹᱛᱤᱨ ᱜᱮ ᱱᱚᱜᱼᱚ ᱱᱟ ᱠᱷᱚᱪᱨᱟᱢᱤ ᱯᱮ ᱮᱦᱚᱵ ᱟᱠᱟᱫᱟ᱾ ᱚᱠᱚᱭ ᱞᱟᱹᱭ ᱫᱟ ᱫᱟᱜ ᱵᱟᱭ ᱥᱯᱮᱞᱤᱝ ᱫᱟᱲᱮᱭᱟᱜ ᱠᱟᱱᱟ? ᱫᱟᱜ ᱵᱟᱢ ᱞᱟᱹᱭ ᱫᱟᱲᱮᱭᱟᱜ ᱠᱟᱱᱟ, ᱫᱟᱜ ᱪᱤᱠᱟᱹᱛᱮᱢ ᱞᱟᱹᱭᱟ? ᱟᱢᱟᱜ ᱢᱟ ᱴᱷᱤᱠᱚᱞ ᱜᱮ ᱵᱟᱹᱱᱩᱜ ᱛᱟᱢᱟ ᱥᱟᱞᱟ ᱦᱟᱛᱟᱝ ᱨᱮ᱾ ᱫᱟᱜ ᱵᱟᱭ ᱥᱯᱮᱞᱤᱝ ᱫᱟᱲᱮᱭᱟᱜ ᱠᱟᱱᱟ᱾ ᱮᱱᱟᱝ ᱢᱤᱫᱴᱟᱝ ᱠᱚᱲᱟᱧ ᱧᱮᱞᱮ ᱠᱟᱱᱟ, ᱮᱲ ᱚᱠᱠᱷᱚᱨᱮ ᱩᱫᱩᱜ ᱮᱫᱟ, ᱮᱲ᱾ ᱮᱭᱟ, ᱮᱲ ᱫᱚ ᱮᱲ ᱠᱟᱱᱟᱭᱟ, ᱟᱨ ᱟᱯᱮ ᱡᱟᱦᱟᱸ ᱯᱮ ᱢᱚᱱᱮᱭᱮᱫᱟ ᱫᱚ ᱮᱲ ᱠᱟᱱᱟ᱾ ᱮᱲ ᱫᱚ ᱵᱟᱝ, ᱚᱱᱟ ᱫᱚ ᱮᱲ ᱠᱟᱱᱟ᱾ ᱤᱱᱟᱹ ᱦᱤᱞᱳᱜ ᱥᱨᱤᱯᱚᱛᱤ ᱴᱩᱰᱩ ᱜᱚᱢᱠᱮ ᱥᱯᱮᱱ ᱫᱤᱥᱚᱢ ᱠᱷᱚᱱ ᱥᱟᱸᱜᱷᱟᱨ ᱟᱹᱜᱩ ᱛᱟᱭᱚᱢ ᱟᱹᱰᱤ ᱪᱮᱨᱦᱟᱭ ᱵᱩᱡᱷᱟᱹᱣᱟᱫ ᱯᱮᱭᱟ᱾ ᱟᱯᱮᱭᱟᱜ 23ᱴᱤ ᱜᱟᱱ ᱯᱚᱭᱮᱱᱴ ᱛᱟᱦᱮᱸ ᱠᱟᱱᱟ, ᱡᱷᱚᱛᱚ ᱴᱷᱤᱠ ᱴᱷᱤᱠ ᱮ ᱞᱟᱹᱭᱟᱫ ᱯᱮᱭᱟ᱾ ᱩᱠᱩᱨᱤᱭᱟ, ᱩᱠᱩᱨᱤᱭᱟ, ᱚᱱᱟ ᱨᱮᱱᱟᱜ ᱛᱮᱞᱟ ᱯᱮ ᱮᱢ ᱨᱩᱣᱟᱹᱲ ᱮᱫᱟ? ᱚᱸᱰᱮ ᱫᱚ ᱩᱱᱟᱹᱜ ᱵᱟᱹᱱᱩᱜ ᱛᱟᱯᱮᱭᱟ ᱥᱮ? ᱵᱟᱨᱭᱟ ᱯᱮᱭᱟ ᱨᱳᱜᱟ ᱠᱟᱠᱲᱟ ᱞᱮᱠᱟ ᱯᱮ ᱚᱰᱚᱠ ᱠᱟᱱᱟ, ᱚᱠᱟ ᱵᱟᱹᱫᱽ ᱥᱮᱫ ᱨᱮ ᱪᱟᱞᱟᱣ ᱠᱟᱛᱮ ᱤᱧ ᱫᱩ ᱡᱩᱦᱟᱨ ᱜᱤ, ᱪᱮᱫ ᱡᱩᱦᱟᱨ ᱜᱮ, ᱡᱩᱦᱟᱨ ᱜᱤ, ᱥᱮᱨᱮᱧ ᱫᱮᱨᱮᱧ, ᱞᱮᱯᱲᱟ ᱚᱞᱚᱜ ᱛᱟᱯᱮᱭᱟ ᱪᱤᱠᱤᱛᱮ, ᱚᱱᱟ ᱫᱚ ᱥᱤᱨᱤᱧ, ᱫᱤᱨᱤᱧ, ᱵᱩᱜᱤ, ᱠᱩ, ᱚᱱᱟ ᱠᱚᱫᱚ ᱵᱟᱝ ᱚᱞᱚᱜᱼᱟ᱾ ᱪᱤᱠᱤ ᱛᱮᱫᱚ ᱯᱤᱭᱳᱨ ᱥᱟᱱᱛᱟᱲᱤ ᱜᱮ ᱚᱞᱚᱜᱼᱟ᱾ ᱟᱯᱮ ᱴᱷᱮᱱ ᱫᱚ ᱯᱤᱭᱳᱨ ᱥᱟᱱᱛᱟᱲᱤ ᱫᱚ ᱵᱟᱹᱱᱩᱜᱼᱟ᱾ ᱟᱨ ᱢᱤᱫᱴᱟᱝ ᱵᱟᱨᱭᱟ ᱦᱟᱲᱟᱢ ᱠᱚ ᱩᱰᱩᱠ ᱠᱟᱱ ᱛᱟᱯᱮᱭᱟ, ᱦᱟᱲᱟᱢ ᱮᱱᱟ ᱠᱚ, ᱞᱚᱯᱚᱡ ᱮᱱᱟ ᱠᱚ, ᱜᱟᱯᱟ ᱢᱮᱭᱟᱝ ᱠᱚ ᱞᱚᱦᱚᱢᱚᱜᱼᱟ᱾ ᱩᱱᱠᱩ ᱚᱞᱪᱤᱠᱤ, ᱩᱱᱠᱩ ᱠᱚ ᱞᱟᱹᱭᱮᱜᱼᱟ ᱡᱮ ᱜᱩᱨᱩ ᱜᱚᱢᱠᱮ ᱡᱟᱱᱟᱢ ᱞᱮᱱᱟᱭ 1905 ᱨᱮ ᱟᱨ 25 ᱨᱮ ᱚᱞᱪᱤᱠᱤ ᱟᱵᱤᱥᱠᱟᱨ ᱠᱮᱫᱟᱭ᱾ ᱭᱟ, ᱟᱯᱮ ᱞᱮᱠᱟᱱ ᱛᱷᱚᱠᱲᱮ ᱤᱛᱟᱹ ᱨᱮᱱᱤᱡ ᱠᱟᱱᱟᱭ ᱠᱤ? ᱟᱯᱮ ᱞᱮᱠᱟᱱ ᱵᱷᱮᱡᱟᱞ ᱤᱛᱟᱹ ᱨᱮᱱ ᱠᱟᱱᱟᱭ ᱠᱤ? ᱵᱚᱦᱚᱜ ᱩᱱᱟᱹᱜ ᱜᱚᱱᱰᱚᱜᱳᱞ ᱛᱟᱭᱟ᱾ ᱩᱱᱤ ᱫᱚ ᱵᱚᱸᱜᱟ ᱠᱟᱱᱟᱭ, ᱩᱱᱤ ᱫᱚ ᱵᱚᱸᱜᱟ᱾ ᱵᱚᱸᱜᱟ ᱫᱚ ᱵᱚᱭᱚᱥ ᱫᱚ ᱵᱟᱝ ᱦᱩᱭᱩᱜᱼᱟ᱾ ᱵᱚᱸᱜᱟ ᱫᱚ ᱡᱟᱱᱟᱢ ᱯᱚᱨᱮ ᱜᱮ ᱡᱟᱦᱟᱸ ᱠᱚ ᱨᱚᱲᱟ, ᱚᱱᱟ ᱜᱮ ᱥᱟᱹᱨᱤᱜᱼᱟ᱾ ᱵᱚᱸᱜᱟ ᱯᱮ ᱵᱩᱡᱷᱟᱹᱣᱟ? ᱵᱚᱸᱜᱟ ᱫᱚ ᱵᱟᱯᱮ ᱵᱩᱡᱷᱟᱹᱣ ᱠᱚᱣᱟ᱾ ᱠᱟᱨᱚᱱ ᱵᱚᱸᱜᱟ ᱵᱩᱨᱩ ᱢᱟ ᱟᱯᱮ ᱴᱷᱮᱱ ᱠᱚ ᱫᱟᱹᱲ ᱠᱟᱫᱟ ᱥᱮᱫᱟᱭ ᱨᱮ᱾ ᱟᱯᱮ ᱢᱟᱠᱚ ᱫᱟᱹᱲ ᱵᱟᱹᱜᱤ ᱠᱟᱜ ᱯᱮ ᱥᱟᱱᱟᱢ ᱵᱚᱸᱜᱟ ᱵᱩᱨᱩ᱾ ᱟᱯᱮ ᱴᱷᱮᱱ ᱫᱚ ᱪᱮᱞᱮ ᱢᱮᱱᱟᱜ ᱠᱚᱣᱟ ᱭᱟ? ᱵᱟᱝ ᱢᱟᱨᱟᱝ ᱵᱩᱨᱩ ᱢᱮᱱᱟᱭ, ᱵᱟᱝ ᱡᱟᱦᱮᱨ ᱟᱭᱳ ᱢᱮᱱᱟᱭ, ᱵᱟᱝ ᱫᱚ ᱢᱚᱬᱮ ᱠᱚ ᱢᱮᱱᱟᱜ ᱠᱚᱣᱟ, ᱵᱟᱝ ᱫᱚ ᱛᱩᱨᱩᱭ ᱠᱚ ᱢᱮᱱᱟᱜ ᱠᱚᱣᱟ, ᱪᱮᱞᱮ ᱦᱚᱸ ᱵᱟᱹᱱᱩᱜ ᱠᱚ ᱛᱟᱯᱮᱭᱟ᱾ ᱟᱯᱮ ᱫᱚ ᱪᱟᱹᱣᱰᱟᱹᱞ ᱦᱚᱲ, ᱟᱯᱮ ᱫᱚ ᱩᱲᱟᱹ ᱪᱟᱹᱞᱤᱭᱟᱹ᱾ ᱤᱱᱟᱹ ᱚᱠᱛᱚ ᱨᱮ ᱪᱤᱠᱟᱹ ᱛᱮᱯᱮ ᱛᱟᱹᱯᱩᱜ ᱠᱟᱱᱟ ᱚᱱᱮ ᱚᱱᱟ ᱮᱨᱤᱭᱟ ᱨᱮ, ᱡᱟᱦᱟᱸ ᱨᱮᱯᱮ ᱠᱩᱨᱠᱩᱪᱩᱫ ᱮᱫᱟ? ᱡᱟᱦᱟᱸ ᱨᱮᱯᱮ ᱠᱩᱨᱠᱩᱪᱩᱫ ᱮᱫᱟ, ᱱᱟᱹᱭ ᱪᱟᱞᱮᱜᱟ, ᱱᱟᱹᱭ ᱪᱟᱞᱮᱜᱟ, ᱚᱸᱰᱮ ᱜᱮ ᱠᱩᱨᱠᱩᱪᱩᱫ ᱦᱟᱛᱟᱲ ᱯᱮ᱾ ᱟᱯᱮᱭᱟᱜ ᱡᱩᱲᱩ ᱫᱚ ᱚᱸᱰᱮ ᱜᱮ, ᱚᱸᱰᱮ ᱜᱮ ᱫᱚᱱ ᱵᱟᱲᱟ ᱦᱟᱛᱟᱲ ᱯᱮ, ᱚᱸᱰᱮ ᱜᱮ ᱠᱚᱪᱚᱲ ᱦᱟᱛᱟᱲ ᱯᱮ, ᱚᱸᱰᱮ ᱜᱮ ᱟᱯᱮ ᱨᱮᱱ ᱱᱟᱪᱱᱤ ᱠᱚ ᱮᱱᱮᱡ ᱦᱟᱛᱟᱲ ᱠᱚᱯᱮ᱾ ᱟᱞᱮ ᱫᱷᱟᱨᱮ ᱫᱚ ᱟᱞᱚ᱾ ᱵᱤᱦᱟᱨ, ᱵᱮᱝᱜᱚᱞ, ᱟᱥᱟᱢ, ᱳᱰᱤᱥᱟ ᱟᱨ ᱡᱷᱟᱲᱠᱷᱚᱸᱰ ᱨᱮᱱᱟᱜ ᱥᱤᱝᱵᱷᱩᱢ ᱮᱞᱟᱠᱟ, ᱦᱮᱸ, ᱱᱚᱣᱟ ᱫᱚ ᱯᱩᱨᱟᱹᱯᱩᱨᱤ ᱠᱷᱮᱨᱣᱟᱞ ᱠᱚᱣᱟᱜ ᱮᱞᱟᱠᱟ ᱠᱟᱱᱟ᱾ ᱟᱯᱮ ᱞᱮᱠᱟᱱ ᱞᱟᱜᱟ ᱯᱩᱪᱩᱡ ᱮᱞᱟᱠᱟ ᱨᱮᱫᱚ ᱵᱟᱹᱱᱩᱜ ᱟᱠᱟᱫ ᱞᱮᱭᱟ᱾ ᱚᱱᱟᱛᱮ ᱚᱱᱛᱮ ᱨᱮ ᱞᱟᱹᱭ ᱦᱟᱛᱟᱲ ᱯᱮᱥᱮ᱾ ᱟᱨ ᱪᱮᱫ ᱭᱟ ᱯᱮ ᱪᱷᱤᱸᱰᱟᱹᱣᱟ? ᱪᱮᱫ ᱯᱮ ᱪᱷᱤᱸᱰᱟᱹᱣ ᱫᱟᱲᱮᱭᱟᱜᱼᱟ? ᱚᱞᱪᱤᱠᱤ ᱡᱩᱫᱤ ᱪᱟᱞᱟᱜᱼᱟ, ᱡᱟᱦᱟᱱᱟᱜ ᱯᱮ ᱪᱷᱤᱸᱰᱟᱹᱣ ᱫᱟᱲᱮᱭᱟᱜᱼᱟ? ᱚᱱᱟ ᱢᱟ ᱮᱭᱤᱴ ᱥᱤᱰᱩᱞᱟᱭᱤᱡᱽ ᱠᱟᱱᱟ, ᱚᱱᱟᱛᱮ ᱥᱟᱱᱟᱢᱟᱜ ᱦᱩᱭᱩᱜ ᱠᱟᱱᱟ᱾ ᱯᱨᱚᱯᱷᱮᱥᱟᱨ ᱠᱚ ᱵᱮᱱᱟᱣ ᱡᱩᱛ ᱠᱟᱱ ᱛᱟᱞᱮᱭᱟ, WBCS officer ᱠᱚ ᱵᱮᱱᱟᱣ ᱡᱩᱛ ᱠᱟᱱᱟ, ᱠᱷᱚᱵᱚᱨ ᱦᱚᱸᱯᱮ ᱫᱚᱦᱚ ᱠᱟᱜᱼᱟ᱾ ᱤᱱᱟᱹ ᱦᱤᱞᱳᱜ ᱚᱠᱚᱭᱴᱟᱜ ᱯᱩᱴᱩᱨ ᱵᱚᱦᱚᱜ ᱦᱟᱲᱟᱢᱮ ᱞᱟᱹᱭᱫᱟ ᱵᱮᱝᱜᱚᱞ ᱨᱮᱫᱚ 0% ᱰᱮᱵᱷᱞᱚᱯᱢᱮᱱᱴ᱾ ᱭᱟᱢ ᱵᱟᱲᱟᱭᱟ ᱵᱮᱝᱜᱚᱞ ᱥᱚᱢᱯᱚᱨᱠᱮ? ᱦᱟᱹᱲᱩ, ᱵᱟᱲᱟᱭᱟᱢ? ᱵᱮᱝᱜᱚᱞ ᱨᱮᱜᱮ KG to PG up to university ᱦᱟᱹᱵᱤᱡ ᱚᱞᱚᱜ ᱮᱦᱚᱵ ᱟᱠᱟᱱᱟ᱾ ᱥᱟᱱᱟᱢᱟᱜ ᱵᱤᱥᱚᱭ ᱵᱮᱝᱜᱚᱞ ᱨᱮ ᱯᱟᱲᱦᱟᱣ ᱦᱩᱭᱩᱜ ᱠᱟᱱᱟ᱾ ᱟᱨ ᱵᱮᱝᱜᱚᱞ ᱜᱮ ᱥᱚᱨᱮᱥ ᱨᱮ ᱢᱮᱱᱟᱜ ᱞᱮᱭᱟ, ᱩᱲᱤᱥᱥᱟ ᱢᱮᱱᱟᱜ ᱠᱚᱣᱟ, ᱡᱷᱟᱲᱠᱷᱚᱸᱰ ᱢᱮᱱᱟᱜ ᱞᱮᱭᱟ᱾ ᱡᱤᱛᱠᱟᱹᱨ ᱫᱚ ᱟᱞᱮᱭᱟᱜ᱾ ᱟᱯᱮ ᱠᱩᱨᱠᱩᱪᱩᱨ ᱦᱟᱛᱟᱲ ᱯᱮ ᱚᱱᱛᱮ ᱨᱮ᱾ ᱢᱮᱛᱟᱫ ᱯᱮ ᱛᱟᱦᱮᱸᱫ ᱤᱧ ᱢᱟᱲᱟᱝ ᱵᱷᱤᱰᱤᱭᱳ ᱨᱮ, ᱵᱟᱹᱲᱛᱤ ᱟᱞᱚᱯᱮ ᱵᱚᱠᱟ ᱦᱚᱪᱚ ᱞᱮᱭᱟ᱾ ᱟᱯᱮ ᱛᱩᱞᱩᱡ ᱱᱟᱯᱟᱭ ᱱᱟᱯᱟᱭ ᱵᱚᱠᱟᱣ ᱞᱮᱱᱠᱷᱟᱱ ᱫᱚ ᱵᱟᱯᱮ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱵᱟᱨ ᱵᱟᱨᱤᱧ ᱞᱟᱹᱭᱟ, ᱵᱷᱮᱡᱟᱞ ᱤᱛᱟᱹ ᱨᱮᱱ ᱦᱚᱲᱟᱜ ᱫᱚ ᱵᱚᱦᱚᱜ ᱵᱷᱮᱡᱟᱞ ᱜᱮᱭᱟ᱾ ᱟᱯᱮ ᱴᱷᱮᱱ ᱫᱚ ᱵᱟᱝ ᱵᱚᱞᱚᱱᱟ᱾ भेजा में नहीं घुसेगा जी, भेजा में दूसरा कुछ घुसलबा, इसलिए भेजा में नहीं घुस रहा है। समझ रहा है ना जी? समझ रहा है? नहीं समझ रहा है, नहीं चलेगा। मुर्दाबाद बोल रहा है। जिंदाबाद, ऑल चिकी जिंदाबाद, जिंदा रहेगा जब तक हम लोग रहेंगे। इसका रखवाला हम है, तुम लोग नहीं है, इतना जान लेना। ये भारत है, ये आदिवासी का, ओरिजिनल आदिवासी का। यहाँ दूसरा चलेगा ही नहीं, केवल ऑल चिकी चलेगा। समझ रहा ना? हिंदी समझ रहा ना? ᱟᱯᱮᱭᱟᱜ ᱮᱞᱟᱠᱟ ᱨᱮᱜᱮ ᱠᱩᱨᱠᱩᱪᱩᱫ ᱦᱟᱛᱟᱲ ᱯᱮ᱾ ᱦᱤᱲᱤᱧ ᱠᱟᱛᱮ ᱦᱚᱸ ᱟᱞᱮ ᱫᱷᱟᱨᱮ ᱟᱞᱚᱯᱮ ᱦᱤᱡᱩᱜᱼᱟ᱾ ᱵᱩᱡᱷᱟᱹᱣ ᱠᱮᱜᱼᱟ ᱯᱮ ᱥᱮ? ᱵᱩᱡᱷᱟᱹᱣ ᱠᱮᱜᱼᱟ ᱯᱮ? ᱛᱟᱦᱞᱮ ᱴᱷᱤᱠ ᱨᱮ ᱴᱷᱤᱠᱟᱹᱜ ᱯᱮ, ᱟᱨ ᱵᱟᱠᱷᱟᱱ ᱫᱚ ᱥᱟᱢᱵᱲᱟᱜ ᱯᱮ᱾ ᱪᱮᱫ ᱡᱮ ᱦᱩᱭᱩᱜᱼᱟ ᱫᱟᱨᱟᱭ ᱠᱟᱱ ᱫᱤᱱ ᱨᱮ, ᱱᱚᱝᱠᱟ ᱯᱮ ᱫᱚᱱ ᱟᱹᱪᱩᱨ ᱠᱷᱟᱱ᱾ ᱟᱨ 5 ᱟᱜᱚᱥᱴ ᱥᱩᱯᱟᱨ ᱯᱷᱞᱚᱯ, 5th August ᱡᱟᱦᱟᱸ ᱯᱮ ᱦᱚᱦᱚ ᱞᱮᱫᱟ ᱢᱚᱦᱟᱥᱚᱢᱢᱮᱞᱚᱱ, ᱥᱩᱯᱟᱨ ᱯᱷᱞᱚᱯ ᱟᱠᱟᱱ ᱛᱟᱯᱮᱭᱟ᱾ ᱪᱮᱛᱚᱱᱚᱜ ᱯᱮ, ᱪᱮᱛᱟᱜ ᱯᱮ᱾ ᱟᱨ ᱟᱞᱮ ᱞᱮᱠᱟᱱ ᱦᱩᱞᱜᱟᱹᱨᱤᱭᱟᱹ ᱠᱚ ᱴᱷᱟᱹᱣᱠᱟᱹ ᱫᱚᱦᱚ ᱠᱟᱞᱮ ᱯᱮ᱾ ᱡᱩᱫᱤ ᱥᱟᱹᱨᱤᱜᱮ ᱚᱨᱤᱡᱤᱱᱟᱞ ᱟᱯᱮ ᱥᱟᱱᱛᱟᱲ ᱠᱟᱱᱟ ᱯᱮ, ᱢᱤᱫᱴᱟᱝ ᱜᱟᱱ ᱯᱨᱚᱢᱟᱱ ᱩᱫᱩᱜ ᱛᱟᱯᱮ᱾ ᱟᱯᱮᱭᱟᱜ 30ᱥᱮ ᱡᱩᱱ ᱦᱩᱞ ᱢᱟᱦᱟ ᱟᱯᱮ ᱢᱟᱱᱟᱣ ᱯᱮ, ᱟᱞᱮ ᱞᱮ ᱧᱮᱞ ᱛᱟᱯᱮᱭᱟ᱾ ᱛᱤᱞᱠᱟᱹ ᱢᱟᱹᱡᱷᱤ ᱢᱟᱱᱟᱣ ᱯᱮ, ᱵᱤᱨ ᱵᱤᱨᱥᱟᱹ ᱢᱩᱱᱰᱟᱹ ᱢᱟᱱᱟᱣ ᱠᱚᱯᱮ, ᱛᱚᱵᱮ ᱞᱮ ᱵᱩᱡᱷᱟᱹᱣᱟ᱾ ᱦᱮᱸ, ᱱᱟᱥᱮ ᱨᱮᱦᱚᱸ ᱯᱮ ᱚᱱᱟ ᱤᱛᱟᱹ ᱠᱷᱚᱱ ᱯᱮ ᱪᱟᱞᱟᱣ ᱠᱟᱱᱟ, ᱪᱟᱝᱲᱟ ᱤᱛᱟᱹ ᱛᱚ, ᱱᱚᱛᱮᱱᱟᱜ ᱚᱨᱫᱷᱮᱠ, ᱦᱟᱱᱛᱮᱱᱟᱜ ᱚᱨᱫᱷᱮᱠ᱾ ᱵᱩᱡᱷᱟᱹᱣ ᱠᱮᱫᱟ ᱯᱮ? ᱢᱟ ᱛᱮᱦᱮᱧ ᱫᱚ ᱱᱤᱱᱟᱹᱜ ᱜᱤᱧ ᱠᱞᱟᱥ ᱤᱧ ᱦᱟᱛᱟᱣ ᱛᱟᱯᱮᱭᱟ ᱧᱮᱧᱮᱞᱤᱭᱟᱹ ᱠᱚ᱾ ᱛᱮᱦᱮᱧᱟᱜ ᱵᱷᱤᱰᱤᱭᱳ ᱫᱚ ᱟᱹᱰᱤ ᱡᱮᱞᱮᱧ ᱮᱱᱟ ᱯᱟᱞᱮ᱾ ᱥᱟᱱᱟᱢ ᱠᱚ ᱫᱮᱞᱟ ᱢᱤᱫ ᱛᱮᱵᱚᱱ ᱡᱩᱢᱤᱫᱚᱜᱼᱟ᱾ ᱟᱵᱚᱨᱮᱱ ᱱᱩᱠᱩ ᱡᱟᱹᱛᱤ ᱵᱟᱹᱭᱨᱤ ᱵᱟᱹᱪᱠᱟᱹᱨ ᱡᱟᱹᱛ, ᱱᱩᱠᱩ ᱵᱚᱱ ᱴᱮᱸᱜᱟᱣ ᱫᱟᱨᱟᱢ ᱠᱚᱣᱟ᱾ ᱟᱨ ᱵᱟᱠᱷᱟᱱ ᱫᱚ ᱱᱩᱠᱩ ᱟᱵᱚ ᱥᱟᱱᱛᱟᱲᱟᱜ ᱡᱟᱦᱟᱸ ᱪᱤᱠᱤ ᱟᱠᱷᱚᱨ, ᱱᱩᱠᱩ ᱫᱚ ᱞᱟᱯᱟ ᱞᱩᱸᱰᱟᱹ ᱞᱟᱹᱜᱤᱫ ᱠᱚ ᱦᱮᱡ ᱟᱠᱟᱱᱟ᱾ ᱢᱟ ᱥᱟᱱᱟᱢ ᱠᱚᱜᱮ ᱛᱮᱦᱮᱧ ᱫᱚ ᱟᱨᱦᱚᱸ ᱡᱚᱦᱟᱨ ᱮᱢ ᱠᱟᱛᱮ ᱫᱟᱨᱟᱭ ᱠᱟᱱ ᱫᱤᱱ ᱨᱮ ᱟᱨᱦᱚᱸᱧ ᱦᱤᱡᱩᱜᱼᱟ ᱟᱯᱮ ᱠᱚ ᱥᱟᱢᱟᱝ ᱨᱮ᱾ ᱟᱨ ᱱᱚᱣᱟ ᱵᱷᱤᱰᱤᱭᱳ ᱯᱟᱥᱱᱟᱣ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱚᱞ ᱪᱤᱠᱤ ᱵᱤᱨᱩᱫᱽ ᱨᱮ ᱫᱮᱞᱟ ᱵᱚᱱ ᱛᱤᱸᱜᱩᱱᱟ᱾ ᱡᱤᱛᱠᱟᱹᱨ ᱚᱞ ᱪᱤᱠᱤ, ᱡᱤᱛᱠᱟᱹᱨ ᱯᱚᱱᱰᱤᱛ ᱨᱚᱜᱷᱩᱱᱟᱛᱷ ᱢᱩᱨᱢᱩ, ᱡᱤᱛᱠᱟᱹᱨ ᱥᱤᱫᱩ ᱠᱟᱹᱱᱩ, ᱡᱤᱛᱠᱟᱹᱨ ᱛᱤᱞᱠᱟᱹ ᱢᱟᱹᱡᱷᱤ, ᱡᱤᱛᱠᱟᱹᱨ ᱥᱟᱱᱛᱟᱲ ᱵᱚᱭᱦᱟ ᱠᱚ᱾